ᱫᱚ ᱯᱮ ᱧᱮᱞ ᱧᱟᱢ ᱮᱫᱟ ᱦᱟᱱᱟ ᱟᱲᱮ ᱠᱷᱚᱡ ᱱᱤᱭᱟᱹ ᱢᱩᱪᱟᱹᱫ ᱠᱷᱚᱡ ᱤᱱᱟᱹ ᱢᱩᱪᱟᱹᱫ ᱫᱷᱟᱹᱨᱤᱡ ᱡᱤᱞᱤᱧ ᱛᱮ ᱱᱚᱜᱼᱚᱭ ᱢᱚᱡᱽ ᱜᱮ᱾ ᱛᱚ ᱜᱟᱭᱤᱥ, ᱡᱚᱦᱟᱨ ᱜᱮ ᱥᱟᱱᱟᱢ ᱠᱚ, ᱵᱤᱥᱱᱟᱛᱷ ᱥᱚᱨᱚᱥᱚᱛᱤ ᱵᱞᱚᱜ ᱨᱮ ᱟᱨᱦᱚᱸ ᱢᱤᱫᱴᱮᱱ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱟᱨ ᱜᱟᱭᱤᱥ, ᱛᱮᱦᱮᱧ ᱥᱮᱛᱟᱜ ᱥᱮᱛᱟᱜ ᱵᱞᱚᱜ ᱤᱧ ᱮᱛᱚᱦᱚᱵ ᱠᱟᱜ ᱛᱟᱵᱚᱱᱟ᱾ ᱟᱨ ᱱᱤᱛᱚᱜ ᱫᱚ ᱫᱟᱠᱟ ᱠᱚ ᱡᱚᱢ ᱵᱟᱲᱟ ᱦᱩᱭᱱᱟ ᱥᱮᱛᱟᱜ ᱨᱮᱱᱟᱜ, ᱟᱨ ᱠᱟᱹᱢᱤ ᱪᱟᱞᱟᱜ ᱵᱟᱹᱦᱩ ᱫᱚ ᱦᱟᱹᱱᱤ ᱧᱮᱞᱮ ᱠᱟᱱᱟ ᱯᱮ, ᱚᱲᱮ ᱚᱲᱮ ᱦᱚᱨᱚᱜ ᱫᱟᱭ᱾ ᱟᱨ ᱠᱟᱹᱢᱤ ᱪᱟᱞᱟᱜᱼᱟ ᱦᱟᱹᱱᱤ ᱦᱩᱲᱩ ᱜᱮᱫ ᱪᱟᱞᱟᱜᱼᱟ, ᱦᱩᱲᱩ ᱜᱮᱫ᱾ ᱟᱨ ᱤᱧ ᱫᱚ ᱵᱟᱹᱧ ᱪᱟᱞᱟᱜᱼᱟ, ᱤᱧ ᱫᱚ ᱚᱲᱟᱜ ᱨᱮᱜᱮ ᱟᱰᱰᱟᱧ ᱢᱟᱨᱟᱣᱮᱫ ᱛᱟᱵᱚᱱᱟ᱾ ᱟᱞᱥᱤᱭᱟ ᱜᱤᱭᱟᱹᱧ ᱛᱚ, ᱪᱟᱹᱴᱩᱣᱟᱹ ᱦᱚᱲ ᱠᱟᱹᱱᱟᱹᱧ, ᱪᱟᱹᱴᱩᱣᱟᱹ᱾ ᱟᱨ ᱨᱤᱭᱮᱠᱥᱚᱱ ᱧᱮᱞ ᱯᱮ ᱵᱟᱹᱦᱩᱣᱟᱜ, ᱠᱳᱱᱳ ᱞᱟᱸᱫᱟ ᱵᱟᱹᱱᱩᱜᱼᱟ᱾ ᱚᱱᱟ ᱵᱚᱛᱚᱨ᱾ ᱴᱷᱤᱠ ᱜᱮᱭᱟ, ᱠᱚᱱᱴᱤᱱᱤᱭᱩ ᱧᱮᱞ ᱯᱮ ᱛᱮᱦᱮᱧᱟᱜ ᱵᱞᱚᱜ᱾ ᱟᱹᱰᱤ ᱢᱚᱡᱽ, ᱟᱹᱰᱤ ᱱᱟᱯᱟᱭ ᱦᱩᱭᱩᱜ ᱛᱟᱵᱚᱱᱟ ᱜᱟᱭ᱾ ᱧᱮᱞᱮ ᱠᱟᱱᱟ ᱯᱮ ᱯᱩᱥᱤ ᱦᱚᱯᱚᱱ᱾ ᱱᱚᱜᱼᱚᱭ ᱪᱮᱫᱠᱟ ᱧᱮᱞᱚᱜ ᱠᱟᱱᱟᱭ᱾ ᱟᱢ ᱵᱟᱰᱟᱭ? ᱢᱳᱵᱟᱭᱤᱞ ᱠᱚᱵᱷᱟᱨ ᱨᱮ ᱜᱤᱫᱽᱨᱟᱹ ᱫᱚ ᱫᱚᱦᱚ ᱠᱟᱜᱼᱟ᱾ ᱱᱚᱜᱼᱚᱭ ᱧᱮᱞᱮ ᱠᱟᱱᱟ ᱯᱩᱥᱤ᱾ ᱚᱸᱰᱮ ᱵᱟᱹᱦᱩ ᱠᱟᱹᱢᱤ ᱪᱟᱞᱟᱜᱼᱟ ᱱᱤᱛᱚᱜ ᱫᱚ᱾ ᱯᱩᱥᱤ ᱦᱮᱣ ᱠᱟᱫᱮᱭᱟ᱾ ᱦᱮᱸᱫᱮ ᱯᱩᱥᱤ ᱠᱟᱱᱟᱭ᱾ ᱜᱚᱡᱮᱭᱟᱹᱧ᱾ ᱜᱚᱡᱮ ᱠᱟᱱᱟᱭ ᱚᱱᱮ ᱚᱱᱠᱟ᱾ ᱛᱚ ᱴᱷᱤᱠ ᱜᱮᱭᱟ, ᱠᱚᱱᱴᱤᱱᱤᱭᱩ ᱵᱞᱚᱜ ᱧᱮᱞ ᱛᱟᱵᱚᱱ ᱯᱮ᱾ ᱛᱚ ᱯᱷᱟᱭᱱᱟᱞᱤ ᱜᱟᱭᱤᱥ, ᱱᱚᱝᱠᱟ ᱥᱟᱭᱠᱮᱞ ᱛᱮᱧ ᱪᱟᱞᱟᱜ ᱠᱟᱱᱟ᱾ ᱧᱮᱞᱮᱧ ᱠᱟᱱᱟ ᱯᱮ, ᱟᱨ ᱛᱟᱭᱱᱚᱢ ᱨᱮ ᱵᱚᱥᱛᱟ ᱢᱮᱱᱟᱜᱼᱟ, ᱛᱚ ᱚᱱᱟ ᱟᱲᱮ ᱛᱮᱯᱮ ᱧᱮᱞ ᱧᱟᱢᱟ᱾ ᱟᱫᱚ ᱵᱚᱥᱛᱟᱧ ᱨᱮᱵᱮᱫ ᱠᱟᱫᱟ, ᱛᱚ ᱚᱱᱟ ᱵᱚᱥᱛᱟ ᱜᱮ ᱛᱮᱦᱮᱧ ᱪᱚᱴ ᱤᱧ ᱨᱚᱜ ᱦᱚᱪᱚᱧ ᱤᱫᱤᱭᱮᱫᱟ᱾ ᱛᱚ ᱧᱮᱞ ᱛᱮᱜᱮ ᱛᱟᱦᱮᱱ ᱯᱮ ᱱᱤᱭᱟᱹ ᱵᱞᱚᱜ ᱨᱮ ᱠᱚᱱᱴᱤᱱᱤᱭᱩ᱾ ᱟᱨ ᱚᱠᱟᱨᱮᱧ ᱤᱫᱤᱭᱮᱫᱟ ᱨᱚᱜ ᱦᱚᱪᱚ, ᱫᱚᱨᱡᱤ ᱴᱷᱮᱱ ᱤᱧ ᱤᱫᱤᱭᱮᱫᱟ ᱨᱚᱜ ᱦᱚᱪᱚ᱾ ᱛᱚ ᱴᱷᱤᱠ ᱜᱮᱭᱟ, ᱤᱫᱤ ᱠᱟᱜ ᱞᱮᱜᱮ ᱵᱚᱱ, ᱛᱟᱨᱯᱚᱨᱮ ᱨᱚᱜ ᱦᱚᱪᱚᱭ ᱦᱩᱭᱩᱜᱼᱟ᱾ ᱪᱮᱫᱟᱜ ᱪᱚ ᱨᱮᱭᱟᱲ ᱠᱟᱱᱟ ᱞᱟᱛᱟᱨ ᱯᱤᱸᱰᱟᱹ ᱟᱹᱰᱤ ᱟᱸᱴ, ᱚᱱᱟᱛᱮ ᱪᱚᱴ ᱤᱧ ᱨᱚᱜ ᱦᱚᱪᱚᱭ ᱞᱟᱹᱜᱤᱫ᱾ ᱛᱚ ᱴᱷᱤᱠ ᱜᱮᱭᱟ, ᱪᱟᱞᱟᱣ ᱞᱮᱱ ᱜᱤᱧ ᱫᱚᱨᱡᱤ ᱫᱚᱠᱟᱱ᱾ ᱜᱟᱭᱤᱥ, ᱱᱚᱜᱼᱚ ᱱᱚᱝᱠᱟ ᱱᱤᱛᱚᱜ ᱫᱚ ᱚᱲᱟᱜ ᱤᱧ ᱪᱟᱞᱟᱜ ᱠᱟᱱᱟ᱾ ᱵᱚᱥᱛᱟ ᱨᱚᱜ ᱤᱧ ᱟᱹᱜᱩ ᱞᱮᱫᱟ, ᱛᱚ ᱚᱱᱟ ᱵᱚᱥᱛᱟ ᱨᱚᱜ ᱫᱚ ᱦᱩᱭᱱᱟ᱾ ᱛᱚ ᱪᱚᱴ ᱠᱚ ᱨᱚᱜ ᱠᱮᱫᱟ, ᱚᱱᱟᱜᱮ ᱢᱟᱱᱮ ᱩᱱᱤ ᱦᱟᱲᱟᱢ ᱦᱚᱲ ᱜᱮ ᱨᱚᱜ ᱠᱮᱫᱟᱭ᱾ ᱛᱚ ᱯᱚᱭᱥᱟ ᱠᱚᱧ ᱮᱢ ᱵᱟᱲᱟ ᱟᱫᱮᱭᱟ ᱟᱨ ᱱᱤᱛᱚᱜ ᱫᱚ ᱚᱲᱟᱜ ᱤᱧ ᱤᱫᱤᱭᱮᱫᱟ᱾ ᱟᱨ ᱦᱟᱱᱮ ᱛᱟᱭᱱᱚᱢ ᱨᱤᱧ ᱱᱤᱢᱴᱟᱹᱣ ᱠᱟᱫᱟ᱾ ᱛᱚ ᱴᱷᱤᱠ ᱜᱮᱭᱟ, ᱚᱲᱟᱜ ᱵᱚᱱ ᱪᱟᱞᱟᱣ ᱞᱮᱱ ᱜᱮ, ᱧᱮᱞᱟᱵᱚᱱ ᱢᱚᱡᱽ ᱛᱮ ᱞᱟᱲᱟ ᱠᱟᱛᱮ ᱡᱮ ᱯᱤᱸᱰᱟᱹ ᱢᱟᱱᱮ ᱦᱩᱭ ᱞᱮᱱᱟ ᱥᱮ ᱵᱟᱝ ᱢᱚᱡᱽ ᱛᱮ, ᱢᱟᱱᱮ ᱟᱱᱴᱟᱣ ᱞᱮᱱᱟ ᱥᱮ ᱵᱟᱝ, ᱟᱨ ᱨᱚᱜ ᱪᱮᱫᱠᱟᱭ ᱨᱚᱜ ᱠᱮᱫᱟ, ᱪᱮᱫᱠᱟᱭ ᱢᱮᱛᱟ ᱫᱮ ᱛᱟᱦᱮᱱᱟ᱾ ᱛᱚ ᱴᱷᱤᱠ ᱜᱮᱭᱟ, ᱚᱲᱟᱜ ᱵᱚᱱ ᱪᱟᱞᱟᱣ ᱞᱮᱱ ᱜᱮ, ᱛᱟᱨᱯᱚᱨᱮ ᱞᱟᱦᱟ ᱥᱮᱫ ᱵᱚᱱ ᱧᱮᱞᱟ ᱪᱮᱫ ᱪᱤᱠᱟᱹ᱾ ᱯᱷᱟᱭᱱᱟᱞᱤ ᱜᱟᱭᱤᱥ, ᱤᱧ ᱩᱫᱩᱜ ᱯᱮ ᱠᱟᱱᱟ, ᱱᱚᱜᱼᱚ ᱱᱚᱝᱠᱟ ᱦᱩᱲᱩ ᱜᱮᱫ ᱟᱞᱮ ᱥᱮᱫ ᱪᱟᱹᱞᱩ ᱟᱠᱟᱱᱟ᱾ ᱱᱚᱜᱼᱚ ᱱᱚᱝᱠᱟ ᱦᱩᱲᱩ ᱵᱤᱞᱤ ᱠᱟᱱᱟ ᱟᱨ ᱠᱚ ᱜᱮᱫ ᱫᱟ, ᱦᱩᱲᱩ ᱠᱚ ᱜᱮᱫ ᱫᱟ᱾ ᱱᱚᱜᱼᱚ ᱱᱚᱝᱠᱟ ᱵᱟᱥ ᱫᱟᱠᱚ ᱟᱨ ᱠᱚ ᱜᱮᱫ ᱫᱟ ᱦᱩᱲᱩ᱾ ᱟᱨ ᱤᱧ ᱫᱚ ᱱᱚᱜᱼᱚ ᱱᱚᱝᱠᱟ ᱜᱟᱭᱤᱥ, ᱜᱮᱫ ᱦᱚᱲ ᱧᱮᱞ ᱠᱚᱯᱮ ᱩᱱᱠᱩ᱾ ᱟᱨ ᱜᱟᱭᱤᱥ, ᱚᱸᱰᱮ ᱨᱟᱠᱮᱥ ᱯᱮ ᱧᱮᱞᱮ ᱠᱟᱱᱟ, ᱦᱟᱹᱱᱤ ᱢᱳᱵᱟᱭᱤᱞ ᱮ ᱧᱮᱞ ᱠᱟᱱᱟ ᱟᱨ ᱯᱩᱠᱷᱨᱤ ᱧᱮᱞ ᱠᱤᱱ ᱯᱮ ᱫᱩᱲᱩᱵ ᱠᱟᱛᱮ᱾ ᱨᱟᱠᱮᱥ, ᱳᱭ, ᱠᱚᱭᱚᱜ ᱜᱮ ᱵᱟᱭ ᱠᱚᱭᱚᱜ ᱫᱟ, ᱢᱳᱵᱟᱭᱤᱞ ᱧᱮᱞᱛᱮ ᱵᱮᱥᱛᱚ᱾ ᱱᱚᱜᱼᱚ ᱱᱚᱝᱠᱟ ᱦᱩᱲᱩ ᱜᱮᱫ ᱠᱚ ᱜᱮᱫ ᱠᱮᱫᱟ᱾ ᱵᱟᱹᱦᱩ ᱦᱮᱡ ᱠᱟᱱᱟ ᱦᱩᱲᱩ ᱜᱮᱫ, ᱧᱮᱞᱮ ᱠᱟᱱᱟ ᱯᱮ ᱦᱟᱱᱛᱮ ᱨᱮ᱾ ᱤᱧ ᱫᱚ ᱧᱮᱧᱮᱞᱤᱧ ᱦᱮᱡ ᱠᱟᱱᱟ᱾ ᱱᱚᱜᱼᱚ ᱱᱚᱝᱠᱟ ᱠᱚ ᱜᱮᱫ ᱫᱟ ᱜᱟᱭᱤᱥ, ᱟᱞᱮ ᱥᱮᱫ ᱫᱚ ᱪᱷᱚᱴ ᱠᱟᱛᱮ ᱱᱚᱜᱼᱚ ᱱᱚᱝᱠᱟ᱾ ᱦᱩᱲᱩ ᱦᱚᱸ ᱦᱩᱭ ᱠᱟᱱᱟ ᱢᱚᱡᱽ ᱜᱮ᱾ ᱟᱨ ᱩᱱᱠᱩ ᱠᱚ ᱜᱮᱫ ᱫᱟ ᱥᱟᱺᱜᱤᱧ ᱨᱮ᱾ ᱯᱷᱟᱭᱱᱟᱞᱤ ᱜᱟᱭᱤᱥ, ᱚᱲᱟᱜ ᱤᱧ ᱦᱮᱡ ᱮᱱᱟ ᱟᱨ ᱚᱲᱟᱜ ᱦᱮᱡ ᱵᱟᱲᱟ ᱠᱟᱛᱮ ᱱᱚᱝᱠᱟ ᱪᱚᱴ ᱯᱮ ᱧᱮᱞ ᱫᱟᱲᱮᱭᱟᱜ ᱠᱟᱱᱟ ᱞᱟᱛᱟᱨ ᱨᱮ, ᱚᱱᱟᱜᱤᱧ ᱱᱤᱛᱚᱧ ᱟᱴᱮᱫ ᱠᱟᱜ ᱞᱮᱜᱮ ᱡᱮ ᱪᱮᱫᱠᱟ ᱨᱚᱜ ᱠᱟᱫᱟ ᱵᱟᱭ ᱨᱚᱜ ᱠᱟᱫᱟ, ᱚᱱᱟᱜᱮ ᱵᱚᱱ ᱧᱮᱞ ᱠᱟᱜ ᱞᱮᱜᱮ᱾ ᱟᱨ ᱦᱩᱲᱩ ᱜᱚᱰᱟᱧ ᱪᱟᱞᱟᱣ ᱞᱮᱱᱟ, ᱵᱟᱹᱦᱩ ᱫᱚ ᱦᱩᱲᱩ ᱜᱮᱫ ᱮ ᱪᱟᱞᱟᱣ ᱠᱟᱱᱟ, ᱧᱮᱞ ᱠᱮᱫ ᱜᱮᱭᱟ ᱯᱮ᱾ ᱟᱨ ᱠᱚ ᱜᱮᱫ ᱫᱟ ᱠᱟᱡᱟᱠ ᱜᱮ, ᱵᱮᱞᱮᱨ ᱜᱮᱫ ᱫᱷᱟᱹᱨᱤᱡ ᱤᱱᱟᱹᱛᱮ ᱜᱮᱫ ᱦᱚᱸ ᱵᱟᱝ ᱟᱸᱜᱟᱜ ᱠᱟᱱᱟ᱾ ᱟᱞᱮ ᱥᱮᱫ ᱫᱚ ᱢᱟᱱᱮ ᱜᱮᱜᱮᱫ ᱠᱚ ᱫᱷᱩᱨᱟᱹᱣ ᱠᱟᱱᱟ, ᱟᱯᱮ ᱥᱮᱫ ᱠᱚ ᱜᱮᱫ ᱠᱟᱜᱼᱟ ᱥᱮ ᱵᱟᱝ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱱᱤᱭᱟᱹ ᱪᱚᱴ ᱵᱚᱱ ᱟᱴᱮᱫ ᱠᱟᱜ ᱞᱮᱜᱮ, ᱛᱟᱨᱯᱚᱨ ᱵᱚᱱ ᱧᱮᱞ ᱠᱟᱜ ᱞᱮᱜᱮ ᱛᱤᱱᱟᱹᱜ ᱵᱟᱛᱨᱟᱣ ᱠᱟᱱᱟ ᱥᱮ ᱵᱟᱝ᱾ ᱟᱨ ᱜᱟᱭᱤᱥ, ᱡᱤᱞᱤᱧ ᱛᱮᱫᱚ ᱯᱮ ᱧᱮᱞ ᱧᱟᱢ ᱮᱫᱟ ᱦᱟᱱᱟ ᱦᱟᱱᱟ ᱟᱲᱮ ᱠᱷᱚᱡ ᱱᱤᱭᱟᱹ ᱢᱩᱪᱟᱹᱫ ᱠᱷᱚᱡ ᱤᱱᱟᱹ ᱢᱩᱪᱟᱹᱫ ᱫᱷᱟᱹᱨᱤᱡ ᱡᱤᱞᱤᱧ ᱛᱮ ᱱᱚᱜᱼᱚᱭ ᱢᱚᱡᱽ ᱜᱮ ᱢᱮᱠᱟᱯ ᱦᱮᱡ ᱟᱠᱟᱱᱟ᱾ ᱛᱚ ᱜᱟᱹᱰᱤ ᱛᱮᱵᱚᱱ ᱧᱮᱞ ᱠᱟᱜ ᱞᱮᱜᱮ, ᱱᱚᱝᱠᱟ ᱯᱟᱥᱱᱟᱣ ᱠᱟᱛᱮ ᱵᱚᱱ ᱧᱮᱞ ᱠᱟᱜ ᱞᱮᱜᱮ᱾ ᱱᱚᱜᱼᱚ ᱱᱚᱝᱠᱟ ᱜᱟᱭᱤᱥ, ᱟᱴᱮᱫ ᱯᱩᱨᱟᱹᱣ ᱠᱤᱫᱟᱹᱧ, ᱧᱮᱞ ᱠᱮᱫᱟ ᱯᱮ᱾ ᱱᱚᱜᱼᱚᱭ ᱱᱤᱭᱟᱹ ᱢᱟᱛᱷᱟ ᱠᱷᱚᱡ ᱦᱟᱱᱟ ᱢᱟᱛᱷᱟ ᱫᱷᱟᱹᱨᱤᱡ ᱪᱟᱞᱟᱣᱱᱟ ᱦᱟᱱᱮ᱾ ᱟᱹᱰᱤ ᱱᱟᱯᱟᱭ, ᱱᱤᱭᱟᱹ ᱟᱲᱮ ᱫᱚ ᱥᱟᱹᱛ ᱮᱱᱟ᱾ ᱱᱚᱝᱠᱟ ᱪᱚᱴ ᱤᱧ ᱨᱚᱜ ᱦᱚᱪᱚ ᱠᱮᱫᱟ ᱱᱤᱭᱟᱹ ᱟᱲᱮ ᱨᱮᱱᱟᱜ, ᱱᱤᱭᱟᱹ ᱟᱲᱮ ᱯᱤᱸᱰᱟᱹ ᱨᱮᱭᱟᱜ᱾ ᱛᱚ ᱱᱤᱭᱟᱹ ᱟᱲᱮ ᱢᱟᱱᱮ ᱵᱟᱫ ᱛᱟᱦᱮᱸᱭᱮᱱᱟ᱾ ᱛᱚ ᱱᱤᱭᱟᱹ ᱵᱟᱫᱟᱜ ᱜᱮ ᱱᱟᱦᱟᱜ ᱯᱚᱨᱮᱛᱮ ᱵᱚᱥᱛᱟ ᱠᱚ ᱢᱟᱱᱮ ᱡᱟᱣᱨᱟ ᱠᱟᱛᱮ ᱛᱟᱨᱯᱚᱨᱮ ᱟᱨᱦᱚᱸ ᱢᱤᱫᱴᱮᱡ ᱪᱚᱴ ᱨᱚᱜ ᱦᱚᱪᱚᱭ ᱦᱩᱭᱩᱜᱼᱟ ᱱᱤᱭᱟᱹ ᱟᱲᱮ ᱨᱮᱱᱟᱜ᱾ ᱛᱚ ᱴᱷᱤᱠ ᱜᱮᱭᱟ, ᱱᱚᱜᱼᱚ ᱱᱚᱝᱠᱟ ᱯᱮ ᱧᱮᱞ ᱠᱮᱫ ᱛᱟᱵᱚᱱᱟ ᱪᱚᱴ ᱨᱚᱜ᱾ ᱛᱚ ᱜᱟᱭᱤᱥ, ᱱᱚᱜᱼᱚ ᱱᱚᱝᱠᱟ ᱯᱮ ᱧᱮᱞ ᱠᱮᱫᱟ ᱪᱚᱴ ᱪᱮᱫᱠᱟᱧ ᱨᱚᱜ ᱦᱚᱪᱚ ᱠᱮᱫᱟ ᱟᱨ ᱪᱮᱫᱠᱟᱧ ᱟᱴᱮᱫ ᱠᱟᱫᱟ᱾ ᱱᱚᱜᱼᱚᱭ ᱱᱤᱭᱟᱹ ᱨᱮᱱᱟᱜ ᱦᱩᱭᱱᱟ, ᱠᱷᱟᱹᱞᱤ ᱦᱟᱱᱟ ᱨᱮᱱᱟᱜ ᱦᱟᱱ ᱱᱤᱛᱚᱜ ᱛᱮᱭᱟᱨ ᱦᱩᱭᱩᱜᱼᱟ᱾ ᱢᱟᱱᱮ ᱨᱮᱭᱟᱲ ᱫᱤᱱ ᱯᱟᱲᱟᱣ ᱠᱟᱱᱟ, ᱟᱹᱰᱤ ᱨᱮᱭᱟᱲ ᱠᱟᱱᱟ, ᱯᱨᱚᱪᱩᱨ ᱨᱮᱭᱟᱲ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱛᱚ ᱛᱚ ᱤᱱᱟᱹ ᱫᱷᱟᱹᱵᱤᱡ ᱛᱮ ᱵᱟᱭ ᱵᱟᱭ᱾ ᱟᱨ ᱚᱠᱚᱭ ᱠᱚ ᱱᱟᱣᱟ ᱢᱮᱱᱟᱜ ᱯᱮᱭᱟ, ᱟᱹᱞᱤᱧᱟᱜ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ, ᱟᱨᱦᱚᱸ ᱱᱚᱝᱠᱟ ᱜᱮ ᱵᱞᱚᱜ ᱧᱮᱞ ᱵᱟᱲᱟᱭ ᱞᱟᱹᱜᱤᱫ᱾ ᱛᱚ ᱵᱟᱭ ᱵᱟᱭ᱾